ᱡᱟᱦᱟᱸ ᱛᱤᱱᱟᱹᱜ ᱵᱚᱭᱦᱟ ᱢᱤᱥᱤ ᱱᱚᱰᱮ ᱵᱚᱱ ᱥᱮᱞᱮᱫ ᱞᱮᱱᱟ ᱟᱨ ᱡᱟᱦᱟᱸᱭ ᱡᱟᱦᱟᱸᱭ ᱜᱟᱹᱠᱷᱩᱲᱤᱭᱟᱹ ᱜᱚᱢᱠᱮ ᱥᱩᱨ ᱥᱟᱺᱜᱤᱧ ᱫᱤᱥᱚᱢ ᱠᱷᱚᱱ ᱱᱚᱰᱮ ᱯᱟᱹᱴᱷᱩᱣᱟᱹ ᱜᱟᱶᱛᱟ ᱢᱤᱫ ᱢᱟᱦᱟ ᱨᱮ ᱡᱟᱦᱟᱸ ᱢᱤᱫᱴᱮᱱ ᱥᱮᱢᱤᱱᱟᱨ ᱛᱟᱦᱮᱸ ᱠᱟᱱᱟ, ᱞᱟᱹᱭ ᱜᱟᱱᱚᱜᱼᱟ, ᱱᱚᱣᱟ ᱨᱮᱵᱚᱱ ᱥᱮᱞᱮᱫ ᱞᱮᱱᱟ᱾ ᱡᱟᱦᱟᱸᱭ ᱢᱟᱨᱟᱝ ᱠᱚᱫᱚ ᱟᱹᱰᱤ ᱞᱟᱥᱟᱲᱦᱮᱫ ᱚᱛ ᱡᱟᱯᱟᱜ ᱜᱚᱰ ᱡᱚᱦᱟᱨ ᱟᱨ ᱢᱤᱫ ᱫᱷᱟᱣ, ᱟᱨ ᱡᱟᱦᱟᱸᱭ ᱢᱟᱹᱭ ᱵᱟᱹᱵᱩ ᱛᱟᱠᱚ ᱱᱚᱰᱮ ᱠᱚ ᱥᱮᱞᱮᱫ ᱞᱮᱱᱟ, ᱩᱱᱠᱩ ᱫᱚ ᱤᱧ ᱯᱟᱦᱴᱟ ᱠᱷᱚᱱ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱯᱟᱦᱴᱟ ᱠᱷᱚᱱ ᱥᱟᱱᱟᱢ ᱠᱚᱜᱮ ᱫᱩᱞᱟᱹᱲ ᱟᱨ ᱛᱷᱩᱢ ᱞᱮ ᱪᱟᱞ ᱟᱠᱚᱣᱟ᱾ ᱟᱫᱚ ᱡᱩᱫᱤ ᱟᱞᱮ ᱱᱚᱜᱼᱚ ᱱᱚᱣᱟ ᱡᱟᱦᱟᱸ ᱦᱚᱭᱛᱳ ᱯᱮ ᱱᱤᱛ ᱥᱮᱛᱟᱜ ᱠᱷᱚᱱ ᱱᱤᱛᱚᱜ ᱯᱚᱨᱡᱚᱱᱛᱚ ᱡᱟᱦᱟᱸ ᱠᱟᱹᱢᱤᱦᱚᱨᱟ ᱥᱮ ᱡᱟᱦᱟᱸ ᱡᱤᱱᱤᱥ ᱠᱚ ᱟᱞᱮ ᱞᱮ ᱟᱯᱮ ᱴᱷᱮᱱ ᱞᱮ ᱞᱟᱹᱭ ᱥᱚᱫᱚᱨ ᱠᱮᱫᱟ, ᱡᱟᱦᱟᱸ ᱞᱮ ᱴᱷᱮᱢᱟ ᱛᱮ ᱞᱮ ᱦᱮᱡ ᱞᱮᱱᱟ, ᱟᱯᱮ ᱴᱷᱮᱱ ᱞᱮ ᱞᱟᱹᱭ ᱥᱚᱫᱚᱨ ᱠᱮᱫᱟ ᱥᱮ ᱟᱯᱮ ᱪᱟᱞ ᱨᱮᱱᱟᱜ ᱞᱮ ᱠᱩᱨᱩᱢᱩᱴᱩ ᱟᱠᱟᱫᱟ᱾ ᱟᱫᱚ ᱵᱩᱡᱽ ᱦᱚᱭᱛᱳ ᱠᱷᱟᱹᱱᱤᱠᱴᱟ ᱦᱚᱸᱯᱮ ᱵᱩᱡᱽ ᱠᱟᱫᱟ ᱯᱟᱹᱴᱷᱩᱣᱟᱹ ᱜᱟᱶᱛᱟ ᱪᱮᱫ ᱮ ᱠᱟᱹᱢᱤ ᱞᱟᱹᱜᱤᱫᱚᱜ ᱠᱟᱱᱟ ᱥᱮ ᱪᱮᱫ ᱩᱭᱦᱟᱹᱨ ᱟᱛᱮ ᱯᱮ ᱛᱟᱲᱟᱢ ᱠᱟᱱᱟ᱾ ᱟᱫᱚ ᱦᱚᱸᱜᱼᱚᱭ ᱡᱮ ᱦᱟᱸᱰᱮ ᱱᱟᱰᱮ ᱞᱮ ᱛᱟᱲᱟᱢ ᱠᱟᱱᱟ, ᱛᱮᱦᱮᱧ ᱟᱞᱮ ᱥᱟᱸᱫᱮᱥ ᱞᱮᱠᱟᱛᱮ ᱢᱤᱫᱴᱮᱱ ᱡᱤᱱᱤᱥ ᱤᱫᱤ ᱥᱟᱱᱟᱭᱮᱫ ᱞᱮᱭᱟ, ᱚᱱᱟ ᱫᱚ ᱦᱩᱭᱩᱜ ᱠᱟᱱᱟ ᱡᱮ ᱟᱯᱮ ᱛᱮᱦᱮᱧ ᱚᱠᱟ ᱞᱮᱠᱟ ᱯᱮ ᱟᱴᱠᱟᱨ ᱠᱮᱫᱟ, ᱚᱸᱰᱮ ᱠᱷᱚᱱ ᱱᱚᱣᱟ ᱵᱟᱵᱚᱫ ᱛᱮ ᱞᱟᱹᱭ ᱞᱟᱹᱜᱤᱫ ᱛᱮ ᱤᱧ ᱢᱤᱫ ᱵᱟᱨ ᱦᱚᱲᱤᱧ ᱱᱮᱦᱚᱨ ᱟᱠᱚᱣᱟ᱾ ᱯᱳᱭᱞᱳ ᱨᱮᱫᱚ ᱜᱚᱢᱠᱮ, ᱟᱹᱵᱤᱱ ᱠᱟᱹᱴᱤᱡ ᱡᱩᱫᱤ ᱱᱚᱰᱮ ᱵᱤᱱ ᱦᱤᱡᱩᱜᱼᱟ ᱟᱨᱠᱤ, ᱮᱠᱫᱚᱢ ᱦᱩᱰᱤᱧ ᱢᱟᱪᱷᱟ ᱛᱮ ᱢᱤᱫ ᱵᱟᱨ ᱠᱟᱛᱷᱟ, ᱪᱮᱫ ᱞᱮᱠᱟ ᱵᱤᱱ ᱟᱴᱠᱟᱨ ᱠᱮᱫᱟ ᱯᱟᱹᱴᱷᱩᱣᱟᱹ ᱜᱟᱶᱛᱟ ᱫᱤᱥ ᱦᱩᱫᱤᱥ, ᱠᱟᱹᱴᱤᱡ ᱪᱟᱞᱟᱝ᱾ ᱟᱹᱰᱤ ᱟᱭᱢᱟ ᱥᱟᱨᱦᱟᱣ ᱜᱚᱢᱠᱮ, ᱟᱹᱞᱤᱧ ᱢᱤᱫ ᱵᱟᱨ ᱠᱟᱛᱷᱟ ᱱᱚᱰᱮ ᱨᱚᱲ ᱫᱚᱦᱚ ᱞᱟᱹᱜᱤᱫ᱾ ᱞᱟᱦᱟᱛᱮ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱢᱟᱹᱱᱟᱱ ᱜᱚᱢᱠᱮ ᱠᱚ, ᱟᱹᱞᱤᱧᱟᱜ ᱚᱛ ᱡᱟᱯᱟᱜ ᱜᱚᱰ ᱡᱚᱦᱟᱨ᱾ ᱟᱨ ᱥᱟᱶᱛᱮ ᱱᱚᱰᱮ ᱦᱮᱡ ᱥᱮᱴᱮᱨ ᱟᱠᱟᱱ ᱢᱟᱹᱭ ᱛᱟᱠᱚ, ᱵᱟᱹᱵᱩ ᱛᱟᱠᱚ ᱠᱚ, ᱟᱨ ᱥᱟᱱᱟᱢ ᱤᱧ ᱨᱤᱱ ᱜᱩᱱ ᱢᱟᱱᱟᱱ ᱢᱟᱨᱟᱝ ᱜᱚᱢᱠᱮ ᱠᱚ, ᱡᱚᱛᱚ ᱠᱚᱜᱮ ᱤᱧᱟᱹᱜ ᱡᱚᱦᱟᱨ ᱡᱟᱹᱱᱤᱡ ᱜᱚᱰ ᱡᱚᱦᱟᱨ ᱛᱟᱦᱮᱱᱟ᱾ ᱟᱫᱚ ᱡᱟᱦᱟᱸ ᱜᱮ ᱱᱚᱣᱟ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱠᱷᱚᱱ ᱢᱤᱫ ᱢᱟᱦᱟ ᱨᱮ ᱥᱮᱱᱮᱞᱮᱫ ᱫᱚᱠᱚ ᱫᱚᱦᱚ ᱞᱮᱫᱼᱟ, ᱱᱚᱣᱟ ᱠᱚ ᱟᱸᱡᱚᱢ ᱠᱟᱛᱮ ᱟᱹᱰᱤ ᱱᱟᱯᱟᱭ, ᱟᱹᱰᱤ ᱢᱚᱡᱽ ᱜᱮ ᱵᱩᱡᱷᱟᱹᱣ ᱮᱱᱟ᱾ ᱟᱫᱚ ᱠᱟᱛᱷᱟ ᱢᱟ ᱱᱟᱯᱟᱭ ᱜᱮᱭᱟ, ᱡᱚᱛᱚ ᱱᱚᱣᱟ ᱠᱟᱛᱷᱟ ᱟᱵᱚ ᱯᱤᱞᱪᱩ ᱜᱟᱲᱟ ᱠᱟᱱᱟ ᱵᱚᱱ, ᱟᱵᱚᱣᱟᱜ ᱨᱟᱭ ᱟᱹᱨᱤᱪᱟᱹᱞᱤ ᱵᱤᱦᱟᱨ, ᱵᱮᱝᱜᱚᱞ, ᱟᱥᱟᱢ, ᱩᱲᱤᱥᱥᱟ ᱢᱤᱫ ᱜᱮ ᱛᱟᱵᱚᱱᱟ, ᱨᱚᱲ ᱦᱚᱸ ᱢᱤᱫ ᱜᱮᱭᱟ, ᱨᱟᱭ ᱦᱚᱸ ᱢᱤᱫ ᱜᱮᱭᱟ᱾ ᱢᱮᱱᱠᱷᱟᱱ ᱱᱚᱰᱮ ᱟᱵᱚᱣᱟᱜ ᱢᱤᱫᱴᱟᱝ ᱩᱯᱨᱩᱢ ᱮᱢ ᱞᱟᱹᱜᱤᱫ ᱜᱚᱢᱠᱮ ᱠᱚᱠᱚ ᱞᱟᱹᱭ ᱥᱚᱫᱚᱨ ᱞᱮᱫ ᱛᱟᱦᱮᱸᱫ ᱡᱮ ᱵᱟᱝᱢᱟ ᱟᱵᱚᱣᱟᱜ ᱢᱤᱫᱴᱟᱝ ᱩᱯᱨᱩᱢ ᱧᱟᱢ ᱞᱟᱹᱜᱤᱫ ᱛᱮᱠᱷᱟᱱ ᱟᱵᱚᱣᱟᱜ ᱯᱟᱹᱨᱥᱤ ᱫᱚᱨᱠᱟᱨᱚᱜᱼᱟ, ᱟᱵᱚᱣᱟᱜ ᱫᱷᱚᱨᱚᱢ ᱫᱚᱨᱠᱟᱨᱚᱜᱼᱟ, ᱟᱵᱚᱣᱟᱜ ᱟᱹᱱ ᱟᱹᱨᱤ ᱫᱚᱨᱠᱟᱨᱚᱜᱼᱟ, ᱟᱨ ᱟᱵᱚᱣᱟᱜ ᱟᱹᱨᱤᱪᱟᱹᱞᱤ ᱠᱚ ᱫᱚᱨᱠᱟᱨᱚᱜᱼᱟ᱾ ᱟᱫᱚ ᱱᱚᱣᱟ ᱠᱚ ᱟᱹᱰᱤ ᱚᱲᱮ ᱚᱨᱚᱯᱟᱴ ᱠᱚ ᱜᱟᱞᱢᱟᱨᱟᱣ ᱵᱩᱡᱷᱟᱹᱣᱟᱫ ᱵᱚᱱᱟ, ᱟᱹᱰᱤ ᱢᱚᱡᱽ ᱜᱮ ᱵᱩᱡᱷᱟᱹᱣ ᱮᱱᱟ᱾ ᱟᱫᱚ ᱱᱚᱰᱮ ᱟᱹᱞᱤᱧᱟᱜ ᱠᱩᱠᱞᱤ ᱮᱱᱟᱝ ᱦᱚᱸ ᱱᱟᱥᱮ ᱱᱟᱥᱮ ᱞᱤᱧ ᱫᱚᱦᱚ ᱞᱮᱫ ᱜᱮᱭᱟ, ᱟᱨᱦᱚᱸ ᱚᱱᱟᱜᱮ ᱡᱚᱛᱚ ᱦᱚᱲ ᱠᱚ ᱛᱟᱞᱟ ᱨᱮᱞᱤᱧ ᱛᱚᱸᱜᱮ ᱛᱟᱨᱟ ᱦᱚᱴᱚ ᱠᱟᱜ ᱠᱟᱱᱟ᱾ ᱡᱚᱛᱚᱣᱟᱜ ᱜᱮ ᱟᱹᱰᱤ ᱚᱲᱮ ᱚᱨᱚᱯᱟᱴ ᱵᱚᱱ ᱜᱟᱞᱢᱟᱨᱟᱣ ᱠᱮᱫ ᱜᱮ ᱨᱮᱦᱚᱸ, ᱢᱮᱱᱠᱷᱟᱱ ᱫᱷᱚᱨᱚᱢ ᱤᱫᱤ ᱠᱟᱛᱮ ᱚᱠᱟ ᱨᱮᱪᱚ ᱱᱟᱥᱮᱱᱟᱜ ᱵᱚᱱ ᱮᱛᱚᱢ ᱮᱨᱮᱲ ᱦᱚᱴᱚ ᱠᱟᱜ ᱠᱟᱱ ᱞᱮᱠᱟ ᱟᱹᱞᱤᱧᱟᱜ ᱵᱩᱡᱽ ᱛᱮᱞᱤᱧ ᱵᱩᱡᱽ ᱧᱟᱢ ᱠᱮᱫᱟ᱾ ᱢᱮᱱᱫᱚ ᱱᱚᱰᱮ ᱫᱚ ᱟᱵᱚ ᱫᱚ ᱡᱚᱛᱚ ᱜᱮ ᱢᱤᱫ ᱜᱟᱲᱟ ᱦᱚᱲ ᱠᱟᱱ ᱜᱮᱭᱟ ᱵᱚᱱ, ᱡᱚᱛᱚ ᱜᱮ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱩᱱᱤ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱛᱟᱵᱚ ᱵᱚᱸᱜᱟ ᱵᱩᱨᱩ, ᱟᱵᱚᱣᱟᱜ ᱪᱷᱩᱛ ᱪᱷᱟᱹᱴᱭᱟᱹᱨ ᱠᱷᱚᱱ ᱮᱦᱚᱵ ᱠᱟᱛᱮ ᱵᱤᱦᱟ ᱵᱟᱯᱞᱟ, ᱜᱩᱡᱩᱜ ᱜᱩᱨ, ᱵᱷᱟᱸᱰᱟᱱ ᱠᱩᱰᱟᱹᱱ, ᱡᱚᱛᱚ ᱜᱮ ᱢᱤᱫ ᱞᱮᱠᱟ ᱜᱮᱵᱚᱱ ᱢᱟᱱᱟᱣ ᱯᱟᱞᱚᱱᱮᱜᱼᱟ᱾ ᱢᱮᱱᱠᱷᱟᱱ ᱡᱟᱦᱟᱸ ᱤᱫᱤ ᱠᱟᱛᱮ ᱱᱟᱦᱟᱜ ᱱᱚᱰᱮ ᱟᱵᱚᱣᱟᱜ ᱡᱩᱢᱤᱫ ᱨᱮᱱᱟᱜ ᱵᱚᱱ ᱨᱚᱲᱮᱫ, ᱢᱮᱱᱠᱷᱟᱱ ᱱᱚᱰᱮ ᱚᱠᱟ ᱨᱮᱪᱚᱝ ᱚᱠᱟᱨᱮ ᱪᱮᱫ ᱛᱮᱪᱚ ᱵᱚᱱ, ᱢᱟᱱᱮ ᱵᱚᱱ ᱠᱷᱟᱴᱚᱜ ᱠᱟᱱ, ᱢᱮᱱᱫᱚ ᱧᱩᱛᱩᱢ ᱛᱮᱵᱚᱱ ᱨᱟᱪᱟ ᱨᱟᱯᱟᱪᱟᱜ ᱠᱟᱱ, ᱚᱱᱮ ᱚᱱᱟᱜᱮ ᱦᱚᱸ ᱟᱹᱞᱤᱧ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱞᱤᱧ ᱱᱮᱦᱚᱨᱮᱭᱟ, ᱚᱱᱟ ᱦᱚᱸ ᱟᱵᱚᱭ ᱯᱩᱥᱴᱟᱹᱣ ᱤᱫᱤᱭᱟᱵᱚᱱ ᱠᱷᱟᱱ ᱟᱹᱰᱤ ᱱᱟᱯᱟᱭ ᱠᱚᱜᱼᱟ᱾ ᱢᱟ ᱜᱚᱢᱠᱮ, ᱱᱤᱭᱟᱹ ᱜᱮ ᱟᱹᱞᱤᱧᱟᱜ ᱱᱮᱦᱚᱨ᱾ ᱢᱤᱫ ᱫᱷᱟᱣ ᱜᱚᱢᱠᱮ, ᱟᱨ ᱢᱤᱫ ᱫᱷᱟᱣ ᱛᱤ ᱵᱮᱱ ᱛᱷᱟᱭᱚ ᱟᱭᱟ᱾ ᱟᱹᱰᱤ ᱵᱮᱥ᱾ ᱡᱟᱦᱟᱸ ᱴᱚᱯᱤᱠ ᱪᱮᱛᱟᱱ ᱨᱮ ᱜᱚᱢᱠᱮ ᱞᱟᱹᱭ ᱥᱟᱱᱟ ᱠᱮᱫᱮᱭᱟ, ᱥᱮ ᱮᱱᱟᱱ ᱦᱚᱸ ᱡᱚᱢ ᱡᱚᱠᱷᱚᱡ ᱦᱚᱸ ᱱᱚᱣᱟ ᱠᱟᱛᱷᱟᱭ ᱩᱭᱦᱟᱹᱨ ᱵᱷᱟᱵᱽᱱᱟᱭᱮᱫ ᱛᱟᱦᱮᱸᱫ ᱡᱮ ᱫᱷᱚᱨᱚᱢ ᱪᱮᱛᱟᱱ ᱨᱮ ᱜᱟᱞᱢᱟᱨᱟᱣ᱾ ᱜᱚᱢᱠᱮ, ᱱᱚᱣᱟ ᱥᱟᱱᱟᱢ ᱠᱚᱜᱮ ᱱᱚᱰᱮ ᱯᱟᱹᱴᱷᱩᱣᱟᱹ ᱜᱟᱶᱛᱟ ᱢᱤᱫᱴᱮᱱ ᱱᱚᱰᱮ ᱟᱞᱮ ᱢᱤᱫᱴᱮᱱ ᱡᱤᱱᱤᱥ ᱚᱵᱚᱥᱥᱳᱭ ᱞᱮ ᱞᱟᱹᱭᱟ, ᱫᱷᱚᱨᱚᱢ ᱪᱮᱛᱟᱱ ᱨᱮ ᱚᱞᱨᱮᱰᱤ ᱟᱞᱮ ᱴᱟᱴᱟ ᱨᱮ ᱥᱮᱢᱤᱱᱟᱨ ᱞᱮ ᱠᱚᱨᱟᱣ ᱞᱮᱫᱟ ᱫᱷᱚᱨᱚᱢ ᱪᱮᱛᱟᱱ ᱨᱮ᱾ ᱮᱵᱚᱝ ᱡᱟᱦᱟᱸ ᱛᱤᱱᱟᱹᱜ ᱵᱚᱠᱛᱟ ᱠᱚ ᱦᱮᱡ ᱞᱮᱱᱟ, ᱡᱷᱚᱛᱚ ᱵᱚᱠᱛᱟ ᱨᱤᱴᱤᱱ ᱰᱚᱠᱩᱢᱮᱱᱴ ᱠᱚ ᱮᱢ ᱟᱠᱟᱫᱟ, ᱟᱠᱚᱣᱟᱜ ᱢᱚᱛᱟᱢᱚᱛ ᱠᱚ ᱮᱢ ᱟᱠᱟᱫᱟ᱾ ᱯᱨᱟᱭ 40 ᱛᱷᱮᱠᱮ 50 ᱡᱚᱱ ᱦᱚᱲᱟᱜ ᱢᱚᱛᱟᱢᱚᱛ ᱢᱮᱱᱟᱜᱼᱟ᱾ ᱮᱵᱚᱝ ᱛᱟᱨ ᱢᱚᱫᱽᱫᱷᱮ ᱢᱟᱱᱮ ᱵᱳᱭᱫᱚᱱᱟᱛᱷ ᱥᱚᱨᱮᱱ, ᱱᱤᱥᱪᱚᱭ ᱵᱚᱱ ᱩᱨᱩᱢᱮ ᱜᱮᱭᱟ, ᱥᱤᱨᱚᱢ ᱢᱩᱨᱢᱩ, ᱱᱚᱝᱠᱟᱱ ᱜᱟᱹᱠᱷᱩᱲᱟᱱ ᱦᱚᱲᱟᱜ ᱚᱞ ᱵᱮᱞ ᱛᱟᱞᱟᱛᱮ ᱡᱷᱚᱛᱚ ᱠᱤᱪᱷᱩ ᱢᱤᱫᱴᱮᱱ ᱡᱟᱭᱜᱟ ᱨᱮ ᱦᱮᱡ ᱟᱠᱟᱱᱟ ᱡᱮ ᱟᱵᱚᱣᱟᱜ ᱫᱷᱚᱨᱚᱢ ᱱᱤᱭᱮ ᱰᱤᱥᱠᱟᱥᱚᱱ, ᱴᱷᱤᱠ? ᱟᱫᱚ ᱱᱤᱛᱚᱜ ᱫᱚ ᱠᱟᱛᱷᱟ ᱦᱩᱭᱩᱜ ᱠᱟᱱᱟ ᱱᱚᱣᱟ, ᱛᱮᱦᱮᱧ ᱡᱟᱦᱟᱸ ᱱᱤᱛᱚᱜ ᱪᱮᱫ ᱞᱮᱠᱟ ᱞᱮ ᱩᱭᱦᱟᱹᱨ ᱮᱫᱟ ᱞᱮ, ᱛᱮᱦᱮᱧ ᱟᱵᱚ ᱪᱮᱫ ᱫᱷᱚᱨᱚᱢ ᱵᱚᱱ ᱚᱞᱚᱜᱼᱟ ᱥᱮ ᱪᱮᱫ ᱞᱮᱠᱟ ᱵᱚᱱ ᱧᱩᱢᱚᱜᱼᱟ, ᱛᱮᱦᱮᱧ ᱱᱚᱣᱟ ᱱᱤᱭᱮ ᱨᱟᱯᱟᱪᱟᱜ ᱛᱤᱱᱟᱹᱜ ᱜᱟᱱ ᱡᱩᱠᱛᱤ ᱡᱩᱠᱛᱚ ᱠᱟᱱᱟ, ᱥᱚᱢᱚᱭ ᱩᱯᱚᱡᱳᱜᱤ ᱠᱟᱱᱟ ᱥᱮ ᱵᱟᱝ, ᱥᱮ ᱚᱱᱟ ᱢᱟᱲᱟᱝ ᱨᱮ ᱟᱨᱦᱚᱸ ᱠᱤᱪᱷᱩ ᱯᱨᱚᱵᱞᱮᱢ ᱠᱚ ᱢᱮᱱᱟᱜᱼᱟ ᱡᱟᱦᱟᱸ ᱮᱰᱨᱮᱥ ᱞᱟᱹᱠᱛᱤᱭᱟ᱾ ᱛᱚ ᱟᱞᱮ ᱚᱵᱚᱥᱥᱳᱭ ᱱᱚᱣᱟ ᱪᱮᱛᱟᱱ ᱨᱮ, ᱫᱷᱚᱨᱚᱢ ᱪᱮᱛᱟᱱ ᱨᱮ ᱟᱞᱮ ᱜᱟᱞᱚᱪ ᱟᱠᱷᱲᱟ ᱞᱮ ᱫᱚᱦᱚᱭᱟ, ᱥᱩᱫᱷᱩ ᱢᱟᱛᱨᱚ ᱫᱷᱚᱨᱚᱢ ᱞᱟᱹᱜᱤᱫ ᱜᱮ, ᱟᱫᱚ ᱮᱴᱟᱜ ᱫᱚ ᱵᱟᱝ᱾ ᱟᱨ ᱢᱤᱫᱴᱮᱱ ᱠᱟᱛᱷᱟ ᱱᱚᱣᱟ ᱩᱭᱦᱟᱹᱨ ᱟᱵᱚᱱ ᱜᱮ, ᱯᱨᱤᱛᱷᱤᱵᱤ ᱨᱮ ᱮᱢᱚᱱ ᱠᱳᱱᱳ ᱪᱟᱹᱵᱤ ᱵᱟᱝ ᱛᱮᱭᱟᱨ ᱟᱠᱟᱱᱟ, ᱡᱟᱦᱟᱸ ᱢᱟᱱᱮ ᱛᱟᱞᱟ ᱵᱟᱝ ᱛᱮᱭᱟᱨ ᱟᱠᱟᱱᱟ, ᱡᱟᱦᱟᱸ ᱪᱟᱹᱵᱤ ᱵᱟᱹᱱᱩᱜᱼᱟ᱾ ᱛᱟᱨ ᱢᱟᱱᱮ ᱡᱩᱫᱤ ᱢᱤᱫᱴᱮᱱ ᱡᱟᱦᱟᱱᱟᱜ ᱡᱩᱫᱤ ᱮᱴᱠᱮᱴᱚᱬᱮ, ᱡᱟᱦᱟᱸ ᱮᱴᱠᱮᱴᱚᱬᱮ ᱥᱮ ᱡᱟᱦᱟᱸ ᱯᱨᱚᱵᱞᱮᱢ ᱨᱮᱱᱟᱜ ᱠᱟᱛᱷᱟ ᱞᱟᱹᱭ ᱥᱚᱫᱚᱨ ᱞᱟᱹᱜᱤᱫᱚᱜ ᱠᱟᱱᱟᱭ ᱜᱚᱢᱠᱮ, ᱜᱚᱢᱠᱮ ᱱᱚᱣᱟ ᱠᱟᱛᱷᱟ ᱯᱟᱹᱴᱷᱩᱣᱟᱹ ᱜᱟᱶᱛᱟ ᱛᱚᱨᱚᱯ ᱠᱷᱚᱱ ᱢᱤᱫᱴᱮᱱ ᱯᱟᱹᱴᱷᱩᱣᱟᱹ ᱜᱟᱶᱛᱟ ᱱᱩᱱᱟᱹᱜ ᱥᱟᱺᱜᱤᱧ ᱡᱚᱠᱷᱚᱱᱮ ᱦᱮᱡ ᱟᱠᱟᱱᱟ, ᱱᱩᱱᱟᱹᱜ ᱜᱟᱱ ᱠᱟᱹᱢᱤ ᱠᱚ ᱡᱚᱠᱷᱚᱱᱮ ᱠᱚᱨᱟᱣ ᱮᱫᱟ, ᱛᱟᱨ ᱢᱟᱱᱮ ᱱᱚᱣᱟ ᱫᱚ ᱟᱞᱮ ᱜᱮᱨᱮᱱᱴᱤ ᱞᱮ ᱮᱢᱚᱜ ᱠᱟᱱᱟ ᱡᱮ ᱟᱜᱟᱢ ᱫᱤᱱ ᱨᱮ ᱫᱷᱚᱨᱚᱢ ᱱᱤᱭᱮ ᱡᱩᱫᱤ ᱠᱳᱱᱳ ᱠᱷᱟᱸᱜᱚᱴ ᱛᱟᱦᱮᱱᱟ, ᱚᱱᱟ ᱫᱚᱞᱮ ᱪᱷᱤᱸᱰᱟᱹᱣ ᱜᱮᱭᱟ, ᱱᱚᱣᱟ ᱫᱚ ᱯᱟᱹᱴᱷᱩᱣᱟᱹ ᱜᱟᱶᱛᱟ ᱯᱨᱚᱛᱤᱠ ᱠᱟᱱᱟ᱾ ᱠᱳᱱᱳ ᱥᱚᱢᱚᱥᱥᱟ ᱟᱡ ᱯᱚᱨᱡᱚᱱᱛᱚ ᱵᱟᱹᱱᱩᱜᱼᱟ, ᱡᱟᱦᱟᱸ ᱨᱮᱱᱟᱜ ᱥᱚᱢᱟᱫᱷᱟᱱ ᱵᱟᱹᱱᱩᱜᱼᱟ᱾ ᱛᱟᱨ ᱢᱟᱱᱮ ᱚᱱᱟ ᱥᱚᱢᱟᱫᱷᱟᱱ ᱯᱟᱹᱴᱷᱩᱣᱟᱹ ᱜᱟᱶᱛᱟ ᱡᱚᱠᱷᱚᱱ ᱫᱷᱩᱨᱟᱹᱣ ᱠᱟᱱᱟ, ᱱᱚᱣᱟ ᱫᱚ ᱟᱯᱮ ᱴᱷᱮᱱ ᱯᱨᱚᱛᱤᱡᱽᱜᱟ ᱛᱟᱦᱮᱸᱭᱮᱱᱟ᱾ ᱱᱚᱣᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱤᱥᱚᱢ, ᱚᱸᱰᱮ ᱦᱮᱡ ᱠᱟᱛᱮ ᱱᱩᱱ ᱢᱟᱨᱟᱝ ᱠᱟᱛᱷᱟ ᱯᱟᱹᱴᱷᱩᱣᱟᱹ ᱜᱟᱶᱛᱟᱭ ᱞᱟᱹᱭ ᱮᱫᱟ, ᱛᱟᱨ ᱢᱟᱱᱮ ᱱᱚᱣᱟ ᱪᱮᱛᱟᱱ ᱨᱮ ᱩᱭᱦᱟᱹᱨ ᱵᱷᱟᱵᱽᱱᱟ ᱚᱞᱨᱮᱰᱤ ᱥᱴᱟᱨᱴ ᱟᱠᱟᱫᱟ᱾ ᱴᱷᱤᱠ ᱜᱮᱭᱟ, ᱢᱟ ᱮᱸᱰᱮᱠᱷᱟᱱ ᱟᱨ ᱢᱤᱫ ᱫᱷᱟᱣ᱾ ᱟᱪᱪᱷᱟ, ᱟᱨ ᱢᱟᱹᱭ ᱛᱚᱨᱚᱯ ᱠᱷᱚᱱ ᱢᱤᱫᱴᱮᱱ ᱟᱨ ᱢᱤᱫ ᱦᱚᱲ ᱢᱟᱹᱭ ᱚᱵᱚᱥᱥᱳᱭ ᱵᱟᱪᱷᱟᱣ ᱟᱠᱟᱫᱮᱭᱟ ᱡᱮ ᱢᱤᱫ ᱵᱟᱨ ᱠᱟᱛᱷᱟ ᱞᱟᱹᱭ ᱞᱟᱹᱜᱤᱫ, ᱱᱚᱰᱮ ᱜᱮ ᱢᱮᱱᱟᱭᱟ᱾ ᱛᱚ ᱢᱟᱹᱭ ᱫᱮᱞᱟ ᱢᱤᱫ ᱵᱟᱨ ᱠᱟᱛᱷᱟ᱾ ᱥᱟᱱᱟᱢ ᱠᱚᱜᱮ ᱡᱚᱦᱟᱨ᱾ ᱟᱨ ᱤᱧ ᱫᱚ ᱚᱞᱤᱵᱷᱟ ᱦᱟᱸᱥᱫᱟ᱾ ᱴᱤᱵᱷᱤ ᱠᱚᱨᱮ ᱯᱮ ᱧᱮᱞ ᱵᱟᱲᱟ ᱟᱠᱟᱫ ᱛᱤᱧ ᱜᱮᱭᱟ ᱯᱟᱞᱮ, ᱰᱤᱰᱤ ᱱᱤᱭᱩᱡᱽ ᱨᱮ ᱵᱟᱲᱟ ᱟᱠᱟᱫ᱾ ᱛᱚ ᱱᱚᱰᱮ ᱡᱟᱦᱟᱸ ᱛᱮᱦᱮᱧ ᱟᱴᱮᱱᱰ ᱦᱩᱭ ᱮᱱᱟ ᱱᱚᱣᱟ ᱯᱨᱳᱜᱨᱟᱢ, ᱱᱚᱣᱟ ᱞᱟᱹᱜᱤᱫ ᱛᱮᱫᱚ ᱟᱯᱮ ᱠᱚᱣᱟᱜ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ, ᱵᱟᱴ ᱤᱧ ᱫᱚ ᱫᱚᱢᱮᱧ ᱨᱮᱸᱜᱮᱡ ᱜᱮᱭᱟ᱾ ᱚᱱᱟ ᱠᱷᱟᱹᱛᱤᱨ ᱛᱮ ᱡᱟᱦᱟᱸ ᱨᱮᱜᱮ ᱱᱚᱣᱟ ᱯᱨᱳᱜᱨᱟᱢ ᱦᱩᱭᱩᱜ ᱠᱟᱱᱟ, ᱱᱩᱠᱩ ᱦᱟᱲᱟᱢ ᱵᱟᱵᱟ ᱛᱟᱠᱚ ᱢᱮᱱᱟᱜ ᱠᱚᱜᱮᱭᱟ, ᱢᱟᱪᱮᱫ ᱜᱚᱢᱠᱮ ᱛᱟᱠᱚ ᱢᱮᱱᱟᱜ ᱠᱚᱜᱮᱭᱟ, ᱯᱟᱸᱡᱟ ᱫᱚᱞᱮ ᱯᱟᱸᱡᱟ ᱧᱚᱜ ᱠᱟᱠᱚ ᱠᱟᱱ ᱜᱮᱭᱟ᱾ ᱪᱮᱫᱟᱜ ᱥᱮ ᱟᱞᱮ ᱩᱲᱤᱭᱟ ᱢᱤᱰᱤᱭᱟᱢ ᱛᱮᱞᱮ ᱯᱟᱲᱦᱟᱣ ᱠᱟᱱᱟ ᱟᱨ ᱩᱲᱤᱭᱟ ᱨᱮᱭᱟᱜ ᱠᱟᱛᱷᱟ ᱜᱮ ᱰᱷᱮᱨ ᱞᱮ ᱵᱟᱲᱟᱭᱟ᱾ ᱟᱨ ᱥᱟᱱᱛᱟᱲ ᱦᱚᱯᱚᱱ ᱮᱨᱟ ᱦᱩᱭ ᱠᱟᱛᱮ ᱡᱩᱫᱤ ᱥᱟᱱᱛᱟᱲ ᱵᱤᱥᱚᱭ ᱛᱮ ᱵᱟᱹᱧ ᱵᱟᱲᱟᱭᱟ, ᱮᱱᱠᱷᱟᱱ ᱢᱟ ᱟᱹᱰᱤ ᱵᱟᱹᱲᱤᱡ ᱠᱟᱛᱷᱟ ᱠᱟᱱᱟ᱾ ᱚᱱᱟ ᱠᱷᱟᱹᱛᱤᱨ ᱛᱮ ᱡᱟᱦᱟᱸ ᱨᱮᱜᱮ ᱡᱟᱦᱟᱸ ᱞᱮᱠᱟᱱ ᱯᱨᱳᱜᱨᱟᱢ ᱜᱮ ᱦᱩᱭᱩᱜ ᱠᱟᱱᱟ, ᱱᱚᱣᱟ ᱥᱟᱱᱛᱟᱲ ᱡᱟᱹᱛᱤ ᱤᱫᱤᱭᱟᱛᱮ ᱤᱧ ᱫᱚ ᱚᱸᱰᱮ ᱥᱮᱴᱮᱨᱤᱧ ᱛᱟᱦᱮᱱ ᱠᱟᱱ ᱜᱮᱭᱟ᱾ ᱟᱨ ᱱᱚᱣᱟ ᱯᱨᱳᱜᱨᱟᱢ ᱡᱮ ᱱᱚᱝᱠᱟ ᱦᱩᱭᱩᱜ ᱠᱟᱱᱟ, ᱱᱚᱣᱟ ᱡᱮ ᱛᱮᱦᱮᱧ ᱩᱱᱟᱹᱜ ᱫᱤᱱ ᱯᱚᱨᱮ ᱦᱩᱭᱮᱱᱟ, ᱚᱠᱟᱨᱮ ᱚᱠᱟ ᱞᱮᱠᱟ ᱵᱚᱱ ᱟᱸᱡᱚᱢ ᱡᱚᱝ ᱠᱟᱱᱟ ᱟᱨ ᱥᱮᱴᱮᱨᱚᱜ ᱠᱟᱱ ᱜᱮᱭᱟ ᱵᱚᱱ, ᱠᱤᱱᱛᱩ ᱱᱚᱣᱟ ᱫᱚ ᱤᱧᱟᱹᱜ ᱦᱚᱛᱮ ᱛᱮᱫᱚ ᱱᱚᱣᱟ ᱫᱚ ᱡᱩᱫᱤ ᱪᱟᱸᱫᱚ ᱯᱤᱪᱷᱤ ᱵᱚᱱ ᱠᱚᱨᱟᱣᱟ, ᱛᱮᱦᱮᱧ ᱡᱚᱠᱷᱚᱱ ᱱᱚᱰᱮ ᱦᱩᱭᱮᱱᱟ, ᱜᱟᱯᱟ ᱡᱟᱦᱟᱸ ᱨᱮᱜᱮ ᱟᱵᱚ ᱵᱚᱱ ᱥᱮᱴᱮᱨ ᱫᱟᱲᱮᱭᱟᱜᱼᱟ, ᱮᱱᱠᱷᱟᱱ ᱟᱨᱦᱚᱸ ᱟᱭᱢᱟ ᱞᱮᱠᱟᱱ ᱠᱟᱛᱷᱟ ᱟᱵᱚ ᱵᱚᱱ ᱵᱟᱲᱟᱭ ᱫᱟᱲᱮᱭᱟᱜᱼᱟ᱾ ᱛᱚ ᱤᱱᱟᱹᱜᱤᱧ ᱞᱟᱹᱭᱮᱫᱼᱟ, ᱡᱚᱦᱟᱨ᱾ ᱟᱪᱪᱷᱟ, ᱟᱫᱚ ᱡᱚᱱᱮ ᱡᱚᱱᱮ ᱦᱚᱭᱛᱳ ᱚᱱᱠᱟ ᱯᱷᱤᱰᱵᱮᱠ, ᱢᱟᱱᱮ ᱱᱚᱣᱟ ᱜᱮ ᱥᱟᱸᱫᱮᱥ ᱠᱟᱱᱟ, ᱢᱟᱱᱮ ᱱᱚᱣᱟ ᱜᱮ ᱟᱞᱮᱭᱟᱜ, ᱢᱟᱱᱮ ᱡᱟᱦᱟᱸ ᱪᱮᱫ ᱠᱚ ᱞᱟᱹᱭ, ᱯᱨᱟᱭᱤᱡᱽ ᱯᱮ ᱞᱟᱹᱭ ᱫᱟᱲᱮᱭᱟᱜᱼᱟ᱾ ᱱᱚᱜᱼᱚᱭ ᱡᱮ ᱢᱤᱫ ᱫᱤᱱ ᱥᱟᱨᱟ ᱫᱤᱱ ᱫᱷᱚᱨᱮ ᱱᱚᱜᱼᱚᱭ ᱡᱮ ᱟᱯᱮ ᱥᱟᱞᱟᱜ ᱞᱮ ᱜᱟᱞᱢᱟᱨᱟᱣ ᱠᱮᱫᱟ, ᱮᱵᱚᱝ ᱟᱯᱮᱭᱟᱜ ᱡᱟᱦᱟᱸ ᱯᱷᱤᱰᱵᱮᱠ, ᱛᱟᱛᱮ ᱵᱷᱟᱜᱮ ᱦᱩᱭᱩᱜ, ᱵᱟᱹᱲᱤᱡ ᱦᱩᱭᱩᱜ, ᱡᱩᱫᱤ ᱵᱟᱹᱲᱤᱡ ᱠᱷᱟᱱ ᱡᱟᱦᱟᱸ, ᱚᱱᱟ ᱫᱚ ᱟᱞᱮ ᱞᱮ ᱟᱨᱦᱚᱸ ᱞᱮ ᱚᱸᱰᱮ ᱞᱮ ᱠᱟᱨᱮᱠᱥᱚᱱᱟ ᱚᱵᱚᱥᱥᱳᱭ᱾ ᱱᱚᱣᱟ ᱫᱚ ᱯᱨᱚᱥᱮᱥ ᱠᱟᱱᱟ, ᱡᱮ ᱠᱳᱱᱳ ᱡᱤᱱᱤᱥ ᱡᱩᱫᱤ ᱨᱮᱠᱴᱤᱯᱷᱤᱠᱮᱥᱚᱱ ᱵᱟᱝ ᱦᱩᱭᱩᱜᱼᱟ, ᱚᱱᱟ ᱨᱮᱱᱟᱜ ᱵᱮᱴᱟᱨ ᱢᱟᱱᱮ ᱯᱷᱚᱨᱢ ᱛᱤᱥ ᱦᱚᱸ ᱵᱟᱝ ᱦᱩᱭᱩᱜᱼᱟ᱾ ᱛᱚ ᱨᱮᱠᱴᱤᱯᱷᱤᱠᱮᱥᱚᱱ ᱚᱞᱣᱮᱡ ᱥᱚᱵ ᱥᱚᱢᱚᱭ ᱞᱮ ᱪᱮᱥᱴᱟᱭᱟ, ᱡᱟᱦᱟᱸ ᱡᱟᱦᱟᱸ ᱡᱩᱫᱤ ᱵᱟᱹᱲᱤᱡ ᱟᱠᱟᱱ ᱠᱷᱟᱱ ᱚᱵᱚᱥᱥᱳᱭ ᱱᱚᱣᱟ ᱛᱮᱫᱚ ᱞᱮ ᱨᱮᱠᱴᱤᱯᱷᱟᱭᱟ᱾ ᱟᱨ ᱡᱟᱦᱟᱸ ᱡᱩᱫᱤ ᱯᱮ ᱠᱩᱥᱤᱭᱟᱠᱟᱣ ᱠᱷᱟᱱ, ᱚᱱᱟ ᱫᱚ ᱟᱞᱮᱭᱟᱜ ᱢᱤᱫᱴᱮᱱ ᱥᱤᱨᱯᱟᱹ ᱞᱮᱠᱟᱛᱮ ᱛᱟᱦᱮᱸᱭᱮᱱᱟ ᱡᱮ ᱱᱚᱰᱮ ᱞᱮ ᱥᱮᱱ ᱟᱠᱟᱱᱟ᱾ ᱛᱟᱨ ᱢᱟᱱᱮ ᱟᱯᱮᱭᱟᱜ ᱠᱩᱥᱤ, ᱟᱯᱮᱭᱟᱜ ᱥᱚᱢᱚᱨᱛᱷᱚᱱ ᱟᱞᱮ ᱱᱚᱣᱟ ᱢᱮᱥᱮᱡᱽ ᱜᱮ ᱮᱢᱟ ᱞᱮᱭᱟᱭ ᱡᱮ ᱯᱟᱹᱴᱷᱩᱣᱟᱹ ᱜᱟᱶᱛᱟ ᱟᱢ ᱡᱟᱦᱟᱸ ᱰᱟᱦᱟᱨ ᱛᱮᱢ ᱰᱟᱨᱦᱟᱣ ᱟᱠᱟᱱᱟ, ᱟᱢ ᱡᱟᱦᱟᱸ ᱠᱩᱠᱢᱩᱢ ᱧᱮᱞ ᱟᱠᱟᱫᱟ, ᱚᱱᱟ ᱠᱩᱠᱢᱩ ᱫᱚ ᱯᱟᱞᱮᱱ ᱟᱹᱰᱤ ᱜᱟᱱ ᱥᱟᱱᱛᱟᱲ ᱜᱮ ᱚᱱᱟ ᱠᱩᱠᱢᱩ ᱫᱚᱠᱚ ᱧᱮᱞ ᱮᱫᱟ ᱟᱨ ᱟᱜᱟᱢ ᱫᱤᱱ ᱨᱮ ᱟᱢᱟᱜ ᱛᱟᱲᱟᱢ ᱰᱟᱦᱟᱨ ᱛᱮᱠᱚ ᱰᱟᱨᱦᱟᱜ ᱞᱟᱹᱜᱤᱫ ᱨᱤᱠᱟᱹ ᱢᱮᱱᱟᱜ ᱠᱚᱣᱟ, ᱛᱮᱭᱟᱨ ᱢᱮᱱᱟᱜ ᱠᱚᱣᱟ, ᱥᱩᱫᱷᱩ ᱥᱮᱴᱮᱨᱚᱜ ᱢᱮ ᱵᱟᱲᱮ᱾ ᱮᱠᱫᱚᱢ ᱦᱚᱸᱜᱼᱚ ᱱᱚᱣᱟ ᱡᱤᱱᱤᱥ ᱜᱮ ᱟᱞᱮᱭᱟᱜ ᱤᱭᱟᱹ᱾ ᱟᱫᱚ ᱢᱤᱫ ᱫᱷᱟᱣ ᱟᱨ ᱢᱤᱫ ᱫᱷᱟᱣ ᱡᱷᱚᱛᱚ ᱠᱚᱛᱮ ᱢᱤᱫᱴᱮᱱ ᱳᱯᱮᱱ ᱥᱩᱫᱷᱩᱧ ᱞᱟᱹᱭᱟ ᱡᱮ ᱛᱮᱦᱮᱧ ᱡᱟᱦᱟᱸ ᱞᱮᱠᱟ ᱯᱮ, ᱡᱟᱦᱟᱸ ᱯᱟᱹᱴᱷᱩᱣᱟᱹ ᱜᱟᱶᱛᱟ ᱨᱮᱱ ᱡᱟᱦᱟᱸ ᱛᱤᱱᱟᱹᱜ ᱞᱮ ᱥᱮᱴᱮᱨ ᱟᱠᱟᱱᱟ ᱥᱮ ᱡᱟᱦᱟᱸ ᱞᱮᱠᱟ ᱜᱟᱞᱚᱪ ᱟᱠᱷᱲᱟ ᱠᱚ ᱥᱟᱹᱦᱤ ᱡᱩᱦᱤᱭᱮᱱᱟ, ᱪᱮᱫ ᱞᱮᱠᱟ ᱯᱮ ᱟᱴᱠᱟᱨ ᱠᱮᱫᱟ? ᱵᱷᱟᱜᱮ ᱥᱮ ᱵᱟᱹᱲᱤᱡ? ᱵᱟᱹᱧ ᱟᱸᱡᱚᱢ ᱮᱫᱟ᱾ ᱵᱟᱝ ᱟᱸᱡᱚᱢᱚᱜ ᱠᱟᱱᱟ᱾ ᱵᱟᱝ, ᱟᱞᱮ ᱮᱠᱫᱚᱢ ᱦᱟᱱᱛᱮ ᱫᱚ ᱡᱟᱹᱱᱤᱡ ᱪᱚ ᱵᱟᱠᱚ ᱠᱩᱥᱤ ᱠᱟᱣᱫᱟ, ᱦᱟᱱᱛᱮ ᱢᱩᱪᱟᱹᱫ ᱥᱮᱫ ᱫᱚ᱾ ᱪᱮᱫ ᱞᱮᱠᱟ, ᱪᱮᱫ ᱞᱮᱠᱟ? ᱠᱷᱚᱱ ᱡᱟᱦᱟᱸ ᱯᱚᱨᱤᱵᱚᱨᱛᱚᱱ ᱨᱮᱱᱟᱜ ᱠᱟᱛᱷᱟ ᱵᱚᱱ ᱞᱟᱹᱭ ᱫᱟ ᱥᱮ, ᱯᱚᱨᱤᱵᱚᱨᱛᱚᱱ ᱫᱚ ᱟᱹᱰᱤ ᱥᱚᱞᱦᱮ ᱛᱮᱫᱚ ᱵᱟᱝ ᱦᱤᱡᱩᱜᱼᱟ᱾ ᱛᱮᱦᱮᱧ ᱡᱩᱫᱤ ᱟᱵᱚᱣᱟᱜ ᱛᱤ ᱟᱨ ᱟᱵᱚᱣᱟᱜ ᱦᱚᱴᱚᱜ ᱡᱩᱫᱤ ᱟᱵᱚ ᱥᱟᱛ ᱵᱟᱭ ᱮᱢᱟ ᱵᱚᱱ ᱠᱟᱱᱟ ᱡᱮ ᱦᱮᱸ ᱥᱮ ᱴᱷᱤᱠ, ᱵᱷᱟᱜᱮ ᱥᱮ ᱵᱟᱹᱲᱤᱡ, ᱛᱟᱨ ᱢᱟᱱᱮ ᱱᱚᱣᱟ ᱵᱚ ᱵᱩᱡᱽ ᱢᱟ, ᱟᱵᱚ ᱡᱩᱫᱤ ᱤᱧᱟᱹᱜ ᱠᱟᱛᱷᱟ, ᱤᱧᱟᱹᱜ ᱦᱚᱴᱚᱜ ᱡᱩᱫᱤ ᱵᱟᱭ ᱟᱸᱡᱚᱢ ᱮᱫᱟ, ᱱᱚᱣᱟ ᱦᱚᱴᱚᱜ ᱨᱮᱱᱟᱜ ᱨᱚᱲ ᱮᱴᱟᱜ ᱦᱚᱲ ᱫᱚ ᱵᱟᱠᱚ ᱟᱸᱡᱚᱢᱟ᱾ ᱟᱨ ᱢᱤᱫ ᱫᱷᱟᱣ ᱤᱧ ᱠᱩᱞᱤ ᱠᱟᱱᱟ, ᱵᱷᱟᱜᱮ ᱯᱮ ᱟᱴᱠᱟᱨ ᱠᱮᱫᱟ ᱥᱮ ᱵᱟᱹᱲᱤᱡ ᱯᱮ ᱟᱴᱠᱟᱨ ᱠᱮᱫᱟ? Thank you. ᱴᱷᱤᱠ ᱱᱚᱣᱟ ᱠᱟᱛᱷᱟ ᱜᱮ᱾ ᱛᱟᱨ ᱢᱟᱱᱮ ᱟᱨ ᱢᱤᱫᱴᱮᱱ ᱠᱟᱛᱷᱟ ᱡᱩᱫᱤ ᱱᱚᱣᱟ ᱠᱩᱞᱤ ᱯᱮᱭᱟ ᱡᱮ ᱟᱜᱟᱢ ᱫᱤᱱ ᱨᱮ ᱡᱟᱦᱟᱸ ᱠᱩᱠᱢᱩ ᱟᱛᱮ, ᱡᱮ ᱡᱟᱦᱟᱸ ᱠᱩᱠᱢᱩ ᱦᱟᱢᱮᱴ ᱠᱟᱛᱮ, ᱦᱚᱵᱚᱨ ᱠᱟᱛᱮ ᱥᱟᱱᱛᱟᱲ ᱯᱟᱹᱴᱷᱩᱣᱟᱹ ᱜᱟᱶᱛᱟᱭ ᱛᱟᱲᱟᱢ ᱟᱠᱟᱫᱟ, ᱱᱚᱣᱟ ᱰᱟᱦᱟᱨ ᱨᱮ, ᱱᱚᱣᱟ ᱛᱟᱲᱟᱢ ᱰᱟᱦᱟᱨ ᱨᱮ ᱟᱯᱮ ᱯᱮ ᱠᱤ ᱥᱚᱸᱜᱮᱜᱼᱟ? ᱵᱟᱹᱧ ᱟᱸᱡᱚᱢ ᱮᱫᱟ᱾ ᱵᱟᱝ ᱟᱸᱡᱚᱢᱚᱜ ᱠᱟᱱᱟ, ᱵᱟᱝ ᱟᱸᱡᱚᱢᱚᱜ ᱠᱟᱱᱟ᱾ ᱥᱚᱸᱜᱮ ᱟᱯᱮ? ᱴᱷᱤᱠ᱾ ᱱᱚᱜᱼᱚ ᱱᱚᱣᱟ ᱠᱟᱛᱷᱟ ᱜᱮ, ᱱᱚᱣᱟ ᱜᱮ ᱟᱞᱮᱭᱟᱜ ᱥᱤᱨᱯᱟᱹ, ᱟᱨ ᱱᱚᱣᱟ ᱛᱮᱫ ᱜᱮ ᱟᱞᱮ ᱞᱮ ᱨᱩᱣᱟᱹᱲ ᱪᱟᱞᱟᱜᱼᱟ᱾ ᱟᱨ ᱟᱜᱟᱢ ᱫᱤᱱ ᱨᱮ ᱡᱚᱠᱷᱚᱱ ᱢᱤᱫ ᱥᱟᱶᱛᱮ ᱰᱟᱦᱟᱨ ᱛᱟᱲᱟᱢ ᱯᱮ ᱨᱤᱠᱟᱹᱭᱟ ᱥᱮ ᱨᱤᱠᱟᱹ ᱠᱟᱫᱟ ᱯᱮ, ᱛᱟᱦᱞᱮ ᱚᱵᱚᱥᱥᱳᱭ ᱡᱟᱦᱟᱸ ᱞᱮᱠᱟ ᱛᱮᱜᱮ ᱟᱞᱮ ᱴᱷᱮᱱ ᱚᱱᱟ ᱵᱮᱣᱨᱟ ᱯᱳᱸᱣᱪᱷᱟᱜ ᱢᱟ᱾ ᱟᱜᱟᱢ ᱫᱤᱱ ᱨᱮ ᱟᱨᱚ ᱪᱮᱫ ᱞᱮᱠᱟᱛᱮ ᱢᱤᱫᱴᱮᱱ ᱟᱵᱚᱣᱟᱜ ᱡᱟᱦᱟᱸ ᱢᱟᱨᱮ ᱥᱚᱵᱷᱚᱛᱟ ᱠᱟᱱ ᱛᱟᱵᱚᱱᱟ, ᱟᱵᱚᱣᱟᱜ ᱡᱟᱦᱟᱸ ᱨᱤᱞᱟᱹᱢᱟᱞᱟ ᱥᱚᱢᱟᱡᱽ, ᱟᱵᱚᱣᱟᱜ ᱡᱟᱦᱟᱸ ᱨᱤᱞᱟᱹᱢᱟᱞᱟ ᱟᱹᱨᱤᱪᱟᱹᱞᱤ, ᱩᱱᱟᱹᱜ ᱞᱟᱭᱼᱞᱟᱠᱪᱟᱨ, ᱟᱹᱰᱤ ᱜᱚᱨᱚᱵᱟᱱ ᱡᱷᱚᱛᱚ ᱠᱤᱪᱷᱩ ᱢᱮᱱᱟᱜ ᱛᱟᱵᱚᱱᱟ, ᱛᱟᱦᱞᱮ ᱱᱚᱣᱟ ᱥᱚᱨᱮᱥ ᱡᱟᱹᱛ ᱮᱵᱚᱝ ᱥᱚᱨᱮᱥ ᱥᱟᱱᱟᱢ ᱠᱤᱪᱷᱩ ᱱᱚᱣᱟ ᱥᱟᱡᱟᱣ ᱥᱟᱢᱴᱟᱣ ᱠᱟᱜ ᱥᱮ ᱱᱚᱣᱟ ᱟᱹᱰᱤ ᱡᱚᱛᱚᱱ ᱛᱮ ᱦᱟᱨᱟ ᱵᱩᱨᱩ ᱠᱟᱜ, ᱱᱚᱣᱟ ᱨᱤᱠᱟᱹ ᱞᱮ ᱫᱚᱦᱚᱭᱮᱫᱟ, ᱢᱟᱱᱮ ᱟᱞᱮᱭᱟᱜ ᱮᱵᱚᱝ ᱟᱯᱮᱭᱟᱜ ᱦᱚᱸ ᱱᱚᱣᱟ ᱱᱤᱛᱚᱜ ᱜᱮ ᱥᱚᱢᱚᱨᱛᱷᱚᱱ ᱞᱮ ᱧᱟᱢ ᱠᱮᱫᱟ᱾ ᱟᱫᱚ ᱢᱟ ᱮᱸᱰᱮᱠᱷᱟᱱ ᱱᱚᱣᱟ ᱛᱟᱭᱱᱚᱢ ᱜᱮ ᱢᱟᱱᱮ ᱥᱟᱨᱴᱤᱯᱷᱤᱠᱮᱴ ᱠᱤᱪᱷᱩ ᱪᱟᱞᱚᱜᱼᱟ᱾ ᱟᱫᱚ ᱥᱤᱨᱩ ᱜᱚᱢᱠᱮ ᱚᱠᱟᱭᱮᱱᱟᱭ?